ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱦᱚᱞᱟ ᱵᱚᱱ ᱡᱟᱦᱟᱸ ᱵᱚᱱ ᱯᱮᱱᱰᱤᱝ ᱛᱟᱦᱮᱸ ᱞᱮᱱᱟ ᱛᱟᱵᱚᱱ ᱥᱮᱞᱩᱱ ᱠᱟᱹᱢᱤ, ᱚᱱᱟ ᱱᱟᱦᱟᱜ ᱡᱩᱞᱩᱯᱚᱜ, ᱟᱫᱚ ᱚᱱᱟ ᱜᱮ ᱱᱟᱦᱟᱜ ᱛᱮᱦᱮᱧ ᱫᱚ ᱯᱩᱨᱟᱹᱣ ᱠᱟᱱᱟ ᱛᱟᱵᱚᱱ᱾ ᱟᱨ ᱫᱩᱲᱩᱵ ᱩᱛᱟᱹᱨ ᱟᱠᱟᱱᱟᱭ ᱱᱩᱭ ᱱᱚᱛᱮ ᱨᱮ ᱠᱚᱲᱟ᱾ ᱟᱨ ᱱᱩᱭᱟᱜ ᱱᱟᱦᱟᱜ ᱤᱱᱟᱹ ᱯᱚᱨᱮ ᱥᱮᱴᱮᱨᱚᱜᱼᱟ, ᱛᱟᱨᱯᱚᱨᱮ ᱟᱢᱟᱜ ᱵᱟᱪᱮ᱾ ᱱᱩᱭ ᱫᱚ ᱱᱟᱦᱟᱜ ᱱᱤᱛᱚᱜ ᱫᱷᱟᱨᱟ ᱜᱮ ᱦᱤᱡᱩᱜ ᱠᱟᱱᱟ ᱴᱨᱮᱱ ᱛᱮ᱾ ᱟᱫᱚ ᱱᱩᱭ ᱫᱚᱵᱚ ᱛᱟᱭᱱᱚᱢ ᱧᱚᱜ ᱜᱮᱭᱟ, ᱱᱟᱹᱠᱤᱱ ᱢᱟᱲᱟᱝ ᱚᱜᱼᱟ ᱱᱟᱜ ᱠᱤᱱ᱾ ᱟᱨ ᱩᱱᱤ ᱫᱚ ᱫᱩᱲᱩᱵ ᱩᱛᱟᱹᱨ ᱟᱠᱟᱱᱟᱭ ᱱᱚᱛᱮ ᱨᱮ᱾ ᱟᱨ ᱥᱮᱞᱩᱱ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱱᱟᱞ ᱥᱮᱞᱩᱱ᱾ ᱱᱟᱛᱮ ᱨᱮ ᱢᱤᱫᱴᱮᱡ ᱛᱟᱵᱚᱱ ᱟᱵᱚᱭᱤᱡ ᱯᱟᱨᱴᱤ ᱜᱮ ᱫᱩᱲᱩᱵ ᱟᱠᱟᱱᱟᱭ, ᱩᱱᱤ ᱵᱟᱨᱦᱮ ᱥᱮᱫ ᱨᱮ ᱡᱤᱨᱟᱹᱣ ᱧᱚᱜ ᱟᱠᱟᱱᱟᱭ᱾ ᱟᱨ ᱦᱟᱸᱰᱮ ᱪᱟᱹᱞᱩ ᱟᱠᱟᱱᱟ ᱱᱚᱜᱼᱚᱭ᱾ ᱵᱤᱨᱟᱴ ᱠᱳᱦᱞᱤ ᱥᱴᱟᱭᱤᱞ ᱱᱟᱜ ᱵᱚᱱ ᱡᱩᱞᱩᱯ ᱦᱚᱪᱚᱭᱮ ᱠᱟᱱᱟ᱾ ᱟᱨ ᱟᱢ ᱫᱚ ᱪᱤᱞᱤ ᱞᱮᱠᱟ? ᱚᱡᱚᱭ ᱫᱮᱵᱜᱟᱱ? ᱚ ᱥᱟᱨ, ᱢᱤᱛᱷᱩᱱ ᱞᱮᱠᱟᱢ ᱡᱩᱞᱩᱯ ᱦᱚᱪᱚᱭᱟ ᱪᱮ ᱚᱡᱚᱭ ᱫᱮᱵᱜᱟᱱ ᱞᱮᱠᱟ? ᱡᱟᱦᱟᱸ ᱞᱮᱠᱟ ᱜᱮ᱾ ᱟᱢ ᱫᱚ? ᱦᱮᱸ, ᱱᱩᱭ ᱫᱟᱲᱮᱭᱟᱜ ᱱᱟᱜ ᱞᱮ ᱡᱩᱞᱩᱯ ᱧᱚᱜ ᱦᱚᱪᱚᱭᱟ᱾ ᱪᱮᱫ ᱮᱢ ᱢᱮᱱᱮᱫ? ᱟᱨ ᱵᱚᱦᱚᱜ ᱮ ᱦᱩᱨᱞᱟᱹᱭᱟ᱾ ᱟᱪᱪᱷᱟ, ᱱᱟᱹᱠᱤᱱ ᱜᱮ ᱱᱟᱜ ᱵᱚ ᱡᱩᱞᱩᱯ ᱦᱚᱪᱚ ᱠᱮᱫᱟ᱾ ᱤᱱᱟᱹ ᱯᱚᱨᱮ ᱫᱚ ᱱᱟᱜ ᱠᱤᱱ ᱡᱚᱢ ᱧᱚᱜ ᱦᱚᱪᱚ ᱵᱚᱱᱟ ᱠᱚᱢ ᱥᱚᱢ ᱫᱷᱟᱨᱟ ᱜᱳᱞ ᱜᱩᱞᱟᱹ ᱞᱟᱹᱰᱩ᱾ ᱦᱮᱸ? ᱪᱮᱫ ᱮᱢ ᱢᱮᱱ ᱠᱮᱜᱼᱟ? ᱢᱮᱱᱟ ᱫᱟᱢ ᱫᱷᱟᱨᱟ ᱞᱮ ᱡᱚᱢᱟ, ᱚᱱᱟ ᱫᱚ ᱵᱟᱝᱟ, ᱜᱳᱞ ᱜᱩᱞᱟᱹ ᱫᱚ ᱵᱟᱝᱟ, ᱯᱚᱠᱚᱲᱤ᱾ ᱟᱨ ᱟᱯᱮ ᱡᱩᱞᱩᱯ ᱦᱩᱭ ᱞᱮᱱ ᱜᱮᱠᱤᱱ, ᱡᱩᱞᱩᱯ ᱦᱩᱭ ᱠᱟᱛᱮ ᱩᱛᱟᱹᱨ ᱵᱟᱰᱟᱭᱚᱜᱼᱟ ᱪᱮᱫ ᱵᱚᱱ ᱡᱚᱢᱟ ᱱᱟᱦᱟᱜ᱾ ᱛᱟᱞᱟ ᱵᱟᱨᱟᱵᱟᱨᱤ ᱫᱚ ᱦᱩᱭ ᱜᱚᱫ ᱟᱠᱟᱱᱟ᱾ ᱟᱨ ᱱᱚᱜᱼᱚ ᱱᱚᱝᱠᱟ᱾ ᱟᱞᱚᱢ ᱡᱟᱹᱯᱤᱫᱟ, ᱡᱟᱹᱯᱤᱫ ᱠᱚ ᱦᱳᱭ, ᱵᱟᱠᱷᱟᱱ ᱡᱟᱹᱯᱤᱫᱟ᱾ ᱟᱨ ᱥᱤᱨᱤᱭᱟᱞ ᱨᱮ ᱢᱮᱱᱟᱜ ᱠᱚᱣᱟ ᱟᱵᱚᱨᱮᱱ ᱟᱨᱦᱚᱸ ᱠᱚᱲᱟ ᱠᱚ ᱛᱟᱵᱚᱱ᱾ ᱞᱮᱱᱟ ᱵᱟᱹᱫᱽ ᱥᱮᱫ ᱛᱟᱦᱮᱸ ᱫᱚ, ᱟᱫᱚ ᱫᱟᱜᱮᱜᱼᱟᱭ ᱟᱨ ᱵᱟᱵᱚᱱ ᱪᱟᱞᱟᱣ ᱫᱟᱲᱮᱭᱟᱜ ᱠᱟᱱᱟ ᱵᱟᱹᱫᱽ ᱥᱮᱫ ᱦᱚᱸ᱾ ᱟᱹᱰᱤ ᱚᱥᱩᱵᱤᱫᱷᱟ ᱦᱩᱭᱱᱟ᱾ ᱫᱟᱜ ᱜᱮ ᱱᱟᱦᱟᱜ ᱛᱤᱱᱟᱹᱜ ᱜᱷᱟᱹᱲᱤ ᱛᱮ ᱮᱥᱮᱫᱮᱫ ᱵᱚᱱᱟ᱾ ᱥᱚᱨᱴ ᱵᱷᱤᱰᱤᱭᱳ ᱦᱩᱱᱟᱹᱝ ᱞᱤᱧ ᱠᱚᱨᱟᱣᱟ ᱱᱩᱭ ᱵᱟᱹᱵᱩ ᱥᱟᱞᱟᱜ ᱜᱮ, ᱟᱫᱚ ᱦᱳᱭ᱾ ᱱᱚᱜᱼᱚ ᱱᱚᱝᱠᱟ ᱵᱟᱵᱚᱱ ᱠᱚᱨᱟᱣ ᱫᱟᱲᱮᱭᱟᱫᱟ᱾ ᱫᱟᱜ ᱦᱮᱡ ᱮᱱᱟ ᱴᱟᱴᱠᱟ, ᱟᱫᱷᱟ ᱜᱮᱵᱚᱱ ᱠᱚᱨᱟᱣ ᱞᱮᱫ ᱛᱟᱦᱮᱸᱫ, ᱰᱨᱳᱱ ᱥᱚᱴ ᱤᱫᱤ ᱞᱮᱱᱟ ᱟᱨ ᱠᱤᱪᱷᱤ ᱥᱚᱴ ᱦᱚᱸ ᱤᱫᱤ ᱦᱩᱭ ᱞᱮᱱᱟ, ᱚᱱᱟ ᱦᱚᱸ ᱱᱟᱦᱟᱜ ᱵᱚᱱ ᱧᱮᱞᱟ᱾ ᱟᱫᱚ ᱫᱟᱜ ᱠᱚᱜᱮ ᱪᱮᱫ ᱞᱮᱠᱟ ᱛᱤᱨᱮ ᱛᱷᱤᱨ ᱟᱵᱚᱱ ᱠᱟᱱᱟᱭ ᱫᱟᱜ, ᱛᱚᱵᱮ ᱮᱱᱟᱝ ᱱᱚᱰᱮ ᱠᱷᱚᱱ ᱵᱚᱱ ᱚᱰᱚᱠ ᱫᱟᱲᱮᱭᱟᱜᱼᱟ, ᱟᱨ ᱵᱟᱠᱷᱟᱱ ᱚᱰᱚᱠ ᱵᱟᱭ ᱜᱟᱱᱚᱜᱼᱟ᱾ ᱟᱨ ᱪᱟᱛᱚᱢ ᱞᱤᱧ ᱟᱹᱜᱩ ᱟᱠᱟᱫ, ᱢᱤᱫᱴᱟᱝ ᱪᱟᱛᱚᱢ ᱜᱮᱞᱤᱧ ᱟᱹᱜᱩ ᱞᱟᱜᱼᱟ᱾ ᱱᱚᱛᱮ ᱨᱮ ᱤᱭᱟᱹ ᱢᱤᱫᱴᱤᱡ ᱪᱟᱛᱚᱢ ᱢᱮᱱᱟᱜᱼᱟ ᱱᱟᱦᱟᱜ᱾ ᱢᱤᱫᱴᱤᱡ ᱪᱟᱛᱚᱢ ᱜᱮ᱾ ᱦᱳᱭ᱾ ᱟᱨ ᱚᱱᱟ ᱢᱤᱫᱴᱤᱡ ᱪᱟᱛᱚᱢ ᱛᱮᱦᱚᱸ ᱡᱟᱦᱟᱸ ᱜᱮ ᱵᱟᱭ ᱩᱢᱩᱞ ᱦᱚᱸ ᱵᱟᱭ ᱜᱟᱱᱚᱜ ᱠᱟᱱᱟ ᱵᱟᱝ᱾ ᱟᱨ ᱱᱚᱛᱮ ᱟᱨ ᱥᱟᱢᱟᱱ ᱠᱚ ᱟᱹᱰᱤ ᱜᱟᱱ ᱢᱮᱱᱟᱜᱼᱟ, ᱱᱚᱜᱼᱚᱭ ᱜᱚᱴᱟ ᱞᱤᱧ ᱫᱚᱦᱚ ᱯᱮᱨᱮᱡ ᱟᱠᱟᱫ ᱱᱚᱣᱟ ᱠᱚᱨᱮ᱾ ᱟᱨ ᱱᱚᱛᱮ ᱨᱮᱞᱤᱧ ᱫᱚᱦᱚ ᱠᱟᱜ ᱨᱮᱜᱮ, ᱚᱱᱛᱮ ᱫᱚ ᱵᱟᱹᱞᱤᱧ ᱫᱮᱠᱷᱟᱣ ᱟᱯᱮᱭᱟ᱾ ᱫᱟᱜ ᱠᱚᱭ ᱛᱷᱤᱨ ᱵᱟᱲᱟ ᱞᱮᱜᱮ, ᱟᱫᱚ ᱱᱟᱦᱟᱜ ᱵᱚᱱ ᱧᱮᱞᱮᱜᱼᱟ ᱛᱤᱱᱟᱹᱜ ᱜᱟᱱ ᱟᱨ ᱥᱩᱴᱤᱝ ᱠᱚᱢ ᱫᱷᱟᱨᱟ ᱵᱟᱹᱠᱤ ᱧᱚᱜ ᱠᱟᱜ ᱞᱤᱧ᱾ ᱥᱚᱨᱴ ᱵᱷᱤᱰᱤᱭᱳ ᱜᱮᱵᱚᱱ ᱠᱚᱨᱟᱣᱮᱫ ᱫᱚ, ᱞᱚᱝ ᱵᱷᱤᱰᱤᱭᱳ ᱢᱟ ᱵᱟᱝ ᱠᱟᱱᱟ᱾ ᱟᱫᱚ ᱥᱚᱨᱴ ᱦᱟᱸᱰᱮ ᱱᱟᱰᱮ ᱠᱷᱚᱱ ᱞᱤᱧ ᱤᱫᱤ ᱧᱚᱜᱮᱜᱼᱟ ᱛᱟᱦᱮᱸᱫ, ᱯᱷᱮᱢᱚᱥ ᱧᱚᱜ ᱦᱩᱭᱩᱜᱼᱟ ᱪᱮ, ᱤᱱᱥᱴᱟ ᱨᱮᱦᱚᱸ ᱵᱚᱱ ᱯᱷᱮᱢᱚᱥ ᱧᱚᱜᱚᱜᱼᱟ᱾ ᱟᱨ ᱛᱷᱤᱨ ᱞᱮᱜᱮ ᱱᱟᱦᱟᱜ, ᱤᱱᱟᱹ ᱯᱚᱨᱮ ᱵᱚᱱ ᱧᱮᱞᱟ ᱪᱮᱫ ᱞᱮᱠᱟ ᱟᱨ ᱥᱚᱨᱴ ᱠᱚ ᱵᱟᱹᱠᱤ ᱟᱠᱟᱱᱟ᱾ ᱮᱱᱟᱝ ᱠᱷᱚᱱ ᱩᱢᱩᱞ ᱨᱮᱜᱮ ᱢᱮᱱᱟᱜ ᱵᱚᱱᱟ, ᱯᱩᱨᱟᱹ ᱥᱟᱢᱟᱱ ᱠᱚ ᱮᱱᱟᱝ ᱢᱟ ᱟᱹᱰᱤ ᱡᱳᱨᱮ ᱦᱩᱰᱩᱨ ᱵᱤᱡᱽᱞᱤᱭᱮᱫ ᱛᱟᱦᱮᱸᱫ, ᱮᱱᱠᱷᱟᱱ ᱯᱩᱨᱟᱹ ᱢᱳᱵᱟᱭᱤᱞ ᱠᱚᱫᱚ ᱯᱩᱨᱟᱹ ᱱᱚᱛᱮ ᱨᱮᱵᱚᱱ ᱫᱚᱦᱚ ᱞᱟᱜ ᱛᱟᱦᱮᱸᱫ ᱵᱚᱛᱚᱨ ᱛᱮᱜᱮ᱾ ᱟᱨ ᱪᱤᱞᱤ ᱦᱚᱸ ᱵᱟᱠᱚ ᱧᱮᱞᱚᱜ ᱠᱟᱱᱟ ᱧᱮᱞ ᱜᱮ᱾ ᱡᱮ ᱱᱚᱰᱮ ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ᱾ ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ᱾ ᱢᱟᱱᱮ ᱮᱠᱞᱟ ᱨᱮ ᱛᱟᱦᱮᱸ ᱦᱩᱭ ᱞᱮᱱᱟ ᱱᱚᱰᱮ᱾ ᱟᱨ ᱱᱤᱛᱚᱜ ᱫᱚ ᱪᱟᱞᱟᱣ ᱤᱫᱤᱜ ᱟᱵᱚᱱ᱾ ᱟᱨ ᱱᱚᱣᱟ ᱫᱚ ᱟᱞᱮ ᱥᱮᱫᱟᱜ ᱨᱟᱥᱛᱟ ᱠᱟᱱᱟ᱾ ᱫᱟᱜ ᱮᱱᱟ ᱢᱟᱱᱮ ᱫᱚ ᱱᱚᱰᱮ ᱫᱚ ᱥᱩᱭᱢᱤᱝ ᱯᱩᱞ ᱵᱮᱱᱟᱜᱼᱟ ᱟᱞᱮ ᱥᱮᱫ ᱫᱚ᱾ ᱡᱟᱦᱟᱸ ᱞᱮᱠᱟ ᱨᱮᱜᱮ᱾ ᱡᱟᱦᱟᱸ ᱞᱮᱠᱟ ᱨᱮᱜᱮ᱾ ᱟᱨ ᱵᱟᱝ ᱵᱟᱲᱟᱭ ᱦᱚᱲ ᱫᱚ ᱟᱹᱛᱷᱟᱹᱲᱤ ᱟᱞᱚᱯᱮ ᱞᱟᱜᱟᱭᱟ᱾ ᱟᱞᱮ ᱥᱮᱫ ᱫᱚ ᱟᱹᱰᱤ, ᱵᱟᱝᱠᱷᱟᱱ ᱯᱩᱨᱟᱹ ᱮᱱᱮᱡ ᱡᱚᱝ ᱟᱯᱮ ᱱᱚᱛᱮ ᱨᱮ᱾ ᱠᱷᱤᱞᱰᱩ᱾ ᱠᱷᱤᱞᱰᱩ ᱟᱯᱮ᱾ ᱟᱞᱚᱢ ᱤᱫᱤᱭᱟ, ᱟᱞᱚᱢ ᱤᱫᱤᱭᱟ, ᱱᱟᱣᱟ ᱤᱫᱤ ᱢᱮ᱾ ᱵᱮᱜᱽ ᱤᱫᱤ ᱢᱮ᱾ ᱟᱨ ᱦᱟᱸᱰᱮ ᱡᱷᱤᱡ ᱢᱮ ᱛᱟᱵᱚᱱ᱾ ᱦᱟᱯᱮ, ᱦᱟᱯᱮ᱾ ᱟᱨᱦᱚᱸ ᱟᱞᱚᱢ ᱫᱮᱡᱚᱜ, ᱟᱞᱚᱢ ᱫᱮᱡᱚᱜ᱾ ᱫᱮᱞᱟ, ᱫᱮᱞᱟ, ᱟᱬᱜᱚᱱ, ᱦᱟᱸᱰᱮ ᱫᱩᱣᱟᱹᱨ ᱡᱷᱤᱡ ᱢᱮ᱾ ᱟᱨ ᱫᱮᱞᱟ, ᱵᱚᱞᱚᱱᱟ ᱵᱚᱱ ᱱᱤᱛᱚᱜ ᱫᱚ᱾ ᱨᱤᱞ ᱵᱮᱱᱟᱣ ᱵᱚᱱ ᱪᱟᱞᱟᱣ ᱞᱮᱱᱟ, ᱟᱫᱚ ᱨᱤᱞ ᱦᱚᱸ ᱵᱟᱵᱚᱱ ᱵᱮᱱᱟᱣ ᱴᱷᱤᱠ ᱫᱟᱲᱮᱭᱟᱫᱟ ᱫᱟᱜ ᱤᱫᱤ ᱠᱟᱛᱮᱫ᱾ ᱮᱱᱠᱷᱟᱱ ᱛᱮᱦᱮᱧᱟᱜ ᱫᱚ ᱯᱮᱱᱰᱤᱝ ᱨᱮᱜᱮ ᱛᱟᱦᱮᱸᱭᱮᱱᱟ᱾ ᱜᱟᱯᱟ ᱜᱮ ᱱᱟᱜ ᱵᱮᱥ ᱫᱷᱟᱨᱟ ᱠᱚᱨᱟᱣ ᱦᱩᱭᱩᱜᱼᱟ, ᱪᱮ ᱪᱮᱫ ᱮᱢ ᱢᱮᱱᱮᱫᱼᱟ? ᱵᱟᱹᱦᱩ ᱢᱟ ᱵᱟᱹᱞᱤᱧ ᱤᱫᱤ ᱞᱮᱫᱮᱭᱟ, ᱡᱟᱭᱜᱟ ᱠᱚ ᱧᱮᱞ ᱵᱟᱲᱟ ᱪᱟᱞᱟᱣ ᱦᱩᱭ ᱞᱮᱱᱟ ᱛᱟᱦᱮᱸ ᱫᱚ, ᱪᱮᱫ ᱞᱮᱠᱟ ᱚᱱᱛᱮ ᱨᱮ ᱥᱩᱴᱤᱝ ᱠᱚ ᱜᱟᱱᱚᱜᱼᱟ ᱪᱮ ᱵᱟᱭ ᱜᱟᱱᱚᱜᱼᱟ᱾ ᱟᱫᱚ ᱫᱟᱜ ᱦᱮᱡ ᱮᱱᱟ, ᱚᱱᱟ ᱛᱮᱵᱚᱱ ᱰᱤᱥᱴᱟᱵᱽ ᱜᱚᱫ ᱟᱹᱰᱤ ᱛᱮᱫ ᱜᱮ᱾ ᱟᱨ ᱛᱮᱦᱮᱧᱟᱜ ᱩᱛᱩ ᱞᱟᱹᱭ ᱧᱚᱜ ᱢᱮ ᱪᱮᱫ? ᱫᱟᱹᱞ ᱩᱛᱩ᱾ ᱛᱮᱦᱮᱧᱟᱜ ᱩᱛᱩ ᱫᱚ ᱱᱟᱦᱟᱜ ᱫᱟᱹᱞ ᱩᱛᱩ ᱛᱟᱵᱚᱱ ᱟᱨ ᱢᱩᱱᱜᱟᱹ᱾ ᱢᱩᱱᱜᱟᱹ ᱫᱚ ᱯᱩᱨᱟᱹ ᱱᱚᱜᱼᱚᱭ ᱛᱟᱨᱟ ᱪᱟᱹᱞᱩ ᱟᱠᱟᱱᱟ ᱵᱮᱱᱟᱣ᱾ ᱟᱨ ᱟᱞᱮ ᱥᱮᱫ ᱢᱟ ᱚᱱᱟ ᱡᱟᱦᱟᱸ ᱛᱤᱨᱮ ᱯᱩᱨᱟᱹ ᱵᱤᱡᱽᱞᱤ ᱦᱩᱰᱩᱨ ᱦᱩᱰᱩᱨ ᱵᱤᱡᱽᱞᱤ ᱠᱮᱜᱼᱟ, ᱤᱱᱟᱹ ᱚᱵᱚᱛᱟ ᱨᱮᱜᱮ ᱯᱩᱨᱟᱹ ᱞᱟᱭᱤᱱ ᱫᱚ ᱟᱛᱟᱨ ᱟᱠᱟᱱᱟ᱾ ᱟᱹᱰᱤ ᱧᱩᱛ ᱨᱮ ᱛᱟᱦᱮᱱᱟᱞᱮ ᱛᱮᱦᱮᱧ ᱫᱚ ᱱᱟᱦᱟᱜ᱾ ᱟᱨ ᱱᱮᱜᱼᱮ ᱱᱤᱭᱟᱹ ᱵᱟᱹᱛᱤ ᱛᱮᱜᱮ ᱵᱚᱱ ᱵᱟᱹᱛᱤ ᱵᱟᱲᱟ ᱧᱚᱜ ᱠᱟᱱᱟ᱾ ᱱᱮᱜᱼᱮ ᱛᱟᱨᱟ ᱦᱩᱰᱤᱧ ᱦᱩᱰᱤᱧ ᱵᱟᱹᱛᱤ, ᱚᱱᱟ ᱯᱟᱣᱟᱨ ᱵᱮᱝᱠ ᱵᱟᱹᱛᱤ ᱞᱮᱠᱟᱱᱟᱜ ᱠᱟᱱᱟ᱾ ᱤᱱᱟᱹ ᱛᱮᱜᱮ ᱱᱟᱦᱟᱜ ᱵᱟᱹᱛᱤ ᱦᱩᱭᱩᱜᱼᱟ ᱛᱮᱦᱮᱧ ᱫᱚ᱾ ᱜᱟᱯᱟ ᱜᱮ ᱱᱟᱦᱟᱜ ᱡᱩᱫᱤ ᱵᱷᱤᱰᱤᱭᱳ ᱟᱯᱞᱳᱰ ᱠᱟᱹᱡ ᱞᱮᱴ ᱧᱚᱜᱚᱜ ᱠᱷᱟᱱ, ᱵᱟᱹᱧ ᱢᱮᱱ ᱫᱟᱲᱮᱭᱟᱜ ᱠᱟᱱᱟ ᱛᱟᱵᱚᱱ᱾ ᱜᱟᱯᱟ ᱡᱩᱫᱤ ᱞᱟᱭᱤᱱ ᱦᱤᱡᱩᱜᱼᱟ, ᱮᱱᱠᱷᱟᱱ ᱫᱚ ᱴᱟᱭᱤᱢ ᱨᱮᱜᱮ ᱧᱟᱢᱚᱜᱼᱟ ᱵᱷᱤᱰᱤᱭᱳ, ᱟᱨ ᱵᱟᱠᱷᱟᱱ ᱱᱟᱦᱟᱜ ᱞᱮᱴᱚᱜᱼᱟ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱟᱨᱦᱚᱸ ᱚᱱᱠᱟᱜᱮ ᱱᱟᱣᱟ ᱵᱞᱚᱜ ᱨᱮᱵᱚᱱ ᱧᱟᱯᱟᱢᱟ᱾ ᱩᱱ ᱡᱚᱦᱚᱜ ᱫᱚ ᱥᱚᱨᱴ ᱵᱷᱤᱰᱤᱭᱳ ᱥᱟᱞᱟᱜ, ᱥᱚᱨᱴ ᱵᱷᱤᱰᱤᱭᱳ ᱟᱹᱜᱩ ᱠᱟᱛᱮᱫ ᱵᱚᱱ ᱦᱤᱡᱩᱜᱼᱟ᱾ ᱚᱱᱟ ᱢᱟᱲᱟᱝ ᱫᱚ ᱵᱞᱚᱜ ᱵᱚᱱ ᱧᱮᱞᱟ, ᱤᱱᱟᱹ ᱯᱚᱨᱮ ᱥᱚᱨᱴ ᱵᱷᱤᱰᱤᱭᱳ ᱫᱚᱵᱚᱱ ᱧᱮᱞᱟ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱧᱤᱫᱟᱹ, ᱡᱚᱛᱚ ᱠᱚᱜᱮ ᱱᱟᱯᱟᱭ ᱨᱮᱜᱮ ᱛᱟᱦᱮᱱ ᱢᱟ ᱛᱟᱵᱚᱱ᱾ ᱵᱟᱭ ᱵᱟᱭ᱾